ᱟᱵᱚ ᱡᱟᱦᱟᱱᱟᱜ ᱜᱮᱵᱚᱱ ᱚᱞᱟ, ᱡᱮᱞᱮᱠᱟ ᱪᱤᱴᱷᱤ, ᱠᱟᱹᱦᱱᱤ, ᱚᱱᱚᱬᱦᱮ, ᱠᱩᱫᱩᱢ ᱠᱟᱛᱷᱟ, ᱠᱷᱚᱵᱚᱨ ᱠᱟᱜᱚᱡᱽ ᱮᱢᱟᱱ ᱛᱮᱭᱟᱜ᱾ ᱚᱞ ᱚᱞ ᱛᱮ ᱛᱟᱞᱟ ᱢᱟᱞᱟ ᱠᱚᱨᱮ ᱟᱹᱰᱤ ᱟᱭᱢᱟ ᱞᱮᱠᱟᱱ ᱪᱤᱠᱷᱱᱟᱹ ᱠᱚ ᱞᱟᱜᱟᱜᱼᱟ᱾ ᱚᱱᱟ ᱪᱤᱠᱷᱱᱟᱹ ᱫᱚ ᱠᱚ ᱡᱩᱫᱤ ᱟᱹᱭᱟᱹᱛ ᱠᱚ ᱛᱟᱞᱟᱨᱮ ᱵᱟᱵᱚᱱ ᱞᱟᱜᱟᱣᱟ, ᱮᱱᱠᱷᱟᱱ ᱥᱚᱴᱷᱤᱠ ᱟᱹᱭᱟᱹᱛ ᱫᱚ ᱵᱟᱭ ᱛᱮᱭᱟᱨᱚᱜᱼᱟ᱾ ᱚᱱᱟᱛᱮ ᱛᱮᱦᱮᱧᱟᱜ ᱱᱚᱣᱟ ᱟᱠᱷᱲᱟ ᱨᱮᱫᱚ ᱟᱹᱭᱟᱹᱛ ᱛᱟᱞᱟᱨᱮ ᱞᱟᱜᱟᱛᱚᱜ ᱪᱤᱠᱷᱱᱟᱹ ᱠᱚ ᱵᱟᱨᱮ ᱛᱮᱵᱚᱱ ᱵᱟᱲᱟᱭ ᱢᱟ᱾ ᱫᱮᱞᱟ ᱛᱚᱵᱮ ᱵᱚᱱ ᱮᱛᱚᱦᱚᱵ ᱩᱛᱟᱹᱨ ᱞᱮᱜᱮ᱾ ᱯᱚᱨᱫᱟ ᱨᱮ ᱧᱮᱞᱚᱜ ᱠᱟᱱ ᱪᱤᱠᱷᱱᱟᱹ ᱫᱚ ᱵᱚᱱ ᱢᱮᱛᱟᱜ ᱠᱟᱱᱟ ᱢᱩᱪᱟᱹᱫ ᱪᱤᱠᱷᱱᱟᱹ᱾ ᱱᱚᱣᱟ ᱫᱚ ᱟᱹᱭᱟᱹᱛ ᱢᱩᱪᱟᱹᱫ ᱮᱱ ᱨᱮᱭᱟᱜ ᱪᱤᱠᱷᱱᱟᱹ ᱠᱟᱱᱟ, ᱢᱮᱱᱫᱚ ᱟᱹᱭᱟᱹᱛ ᱢᱩᱪᱟᱹᱫ ᱨᱮ ᱞᱟᱜᱟᱛᱚᱜᱼᱟ᱾ ᱫᱚᱥᱟᱨ, ᱠᱮᱪᱮᱫ ᱪᱤᱠᱷᱱᱟᱹ᱾ ᱱᱚᱣᱟ ᱪᱤᱠᱷᱱᱟᱹ ᱫᱚ ᱟᱹᱭᱟᱹᱛ ᱠᱮᱪᱮᱫ ᱮᱱ ᱨᱮᱭᱟᱜ ᱪᱤᱠᱷᱱᱟᱹ ᱠᱟᱱᱟ, ᱢᱮᱱᱫᱚ ᱟᱹᱭᱟᱹᱛ ᱨᱮ ᱡᱟᱦᱟᱸ ᱠᱚᱨᱮ ᱠᱮᱪᱮᱫᱚᱜᱼᱟ, ᱚᱱᱟ ᱠᱚᱨᱮ ᱞᱟᱜᱟᱜᱼᱟ᱾ ᱚᱱᱟ ᱛᱟᱭᱚᱢ ᱛᱚᱯᱟᱜ ᱪᱤᱠᱷᱱᱟᱹ᱾ ᱱᱚᱣᱟ ᱪᱤᱠᱷᱱᱟᱹ ᱫᱚ ᱟᱹᱭᱟᱹᱛ ᱛᱚᱯᱟᱜ ᱨᱮᱭᱟᱜ ᱪᱤᱠᱷᱱᱟᱹ ᱠᱟᱱᱟ᱾ ᱚᱱᱟ ᱛᱟᱭᱚᱢ ᱯᱷᱟᱨᱠᱟ ᱪᱤᱠᱷᱱᱟᱹ᱾ ᱱᱚᱣᱟ ᱪᱤᱠᱷᱱᱟᱹ ᱫᱚ ᱟᱹᱭᱟᱹᱛ ᱨᱮ ᱠᱮᱪᱟᱜ ᱠᱮᱪᱟᱜ ᱦᱟᱹᱴᱤᱧ ᱠᱚ ᱛᱚᱸᱜᱮ ᱤᱫᱤ ᱞᱮᱱᱠᱷᱟᱱ ᱱᱚᱣᱟ ᱯᱷᱟᱨᱠᱟ ᱪᱤᱠᱷᱱᱟᱹ ᱫᱚ ᱞᱟᱜᱟᱜᱼᱟ᱾ ᱚᱱᱟ ᱛᱟᱭᱚᱢ ᱪᱮᱪᱮᱫ ᱪᱤᱠᱷᱱᱟᱹ᱾ ᱱᱚᱣᱟ ᱪᱤᱠᱷᱱᱟᱹ ᱫᱚ ᱨᱚᱲ ᱟᱠᱟᱱ ᱞᱮᱠᱟ ᱠᱟᱛᱷᱟ ᱪᱤᱠᱷᱱᱟᱹ ᱠᱟᱱᱟ᱾ ᱚᱱᱟ ᱛᱟᱭᱚᱢ ᱦᱟᱹᱲᱩᱵ ᱪᱤᱠᱷᱱᱟᱹ᱾ ᱱᱚᱣᱟ ᱪᱤᱠᱷᱱᱟᱹ ᱫᱚ ᱟᱹᱭᱟᱹᱛ ᱠᱚ ᱛᱟᱞᱟᱨᱮ ᱟᱹᱲᱟᱹ ᱠᱚ ᱵᱟᱝᱠᱷᱟᱱ ᱠᱟᱛᱷᱟ ᱠᱚ ᱞᱟᱹᱜᱤᱫ ᱮᱴᱟᱜᱟᱜ ᱠᱚ ᱡᱩᱴᱤᱡ ᱞᱮᱱ ᱨᱮ ᱟᱨ ᱵᱟᱝᱠᱷᱟᱱ ᱚᱱᱟ ᱨᱮᱭᱟᱜ ᱢᱮᱱᱮᱛ ᱠᱚ ᱚᱱᱟ ᱛᱚᱸᱜᱮ ᱨᱮ ᱦᱟᱹᱲᱩᱵ ᱫᱚᱦᱚ ᱨᱮᱭᱟᱜ ᱪᱤᱠᱷᱱᱟᱹ ᱠᱟᱱᱟ᱾ ᱚᱱᱟ ᱛᱟᱭᱚᱢ ᱠᱩᱠᱞᱤ ᱪᱤᱠᱷᱱᱟᱹ᱾ ᱠᱩᱠᱞᱤ ᱡᱚᱝ ᱟᱹᱭᱟᱹᱛ ᱨᱮᱭᱟᱜ ᱢᱩᱪᱟᱹᱫ ᱨᱮ ᱞᱟᱜᱟᱜᱼᱟ᱾ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱫᱟ ᱮᱱᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ ᱟᱨ ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ, ᱧᱟᱯᱟᱢ ᱟᱵᱚᱱ ᱫᱚᱥᱟᱨ ᱱᱟᱣᱟ ᱟᱠᱷᱲᱟ ᱨᱮ᱾